ᱥᱮᱴᱮᱨᱮᱱᱟ ᱱᱮᱣᱛᱟ ᱜᱤᱨᱟᱹ᱾ ᱫᱟᱨᱟᱭ ᱠᱟᱱ ᱤᱝᱨᱮᱡᱤ ᱢᱟᱹᱦᱤᱛ 12/4/2021 ᱥᱳᱢᱵᱟᱨ ᱦᱤᱞᱳᱜ ᱜᱷᱚᱴᱤᱰᱩᱵᱟᱹ ᱢᱮᱞᱟᱝᱠᱤ ᱪᱮᱛᱟᱱ ᱛᱮ ᱜᱚᱴᱟ ᱵᱤᱦᱟᱨ, ᱵᱮᱝᱜᱚᱞ, ᱩᱰᱤᱥᱟ, ᱡᱷᱟᱲᱠᱷᱚᱸᱰ ᱯᱚᱱᱚᱛ ᱦᱩᱞᱟᱹ ᱪᱟᱢᱯᱟᱴᱟᱣ ᱠᱟᱛᱮ ᱠᱟᱢᱥᱟᱣ ᱥᱮᱴᱮᱨᱚᱜ ᱠᱟᱱᱟᱭ ᱡᱟᱛᱨᱟ ᱯᱟᱨᱜᱟᱱᱟ ᱥᱚᱵᱚᱨᱱᱟᱠᱷᱟ ᱚᱯᱮᱨᱟ᱾ ᱩᱫᱩᱜ ᱥᱚᱫᱚᱨ ᱦᱚᱴᱚ ᱠᱟᱜᱼᱟᱭ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱚᱱᱚᱞᱤᱭᱟᱹ ᱢᱟᱱ ᱥᱩᱥᱤᱞ ᱪᱚᱱᱫᱨᱚ ᱵᱮᱥᱨᱟ ᱜᱚᱢᱠᱮ ᱛᱟᱹᱠᱤᱱᱟᱜ ᱥᱚᱨᱮᱥ ᱠᱷᱚᱱ ᱥᱚᱨᱮᱥ ᱯᱚᱛᱚᱵ ᱥᱟᱠᱚᱢ ᱥᱤᱸᱫᱩᱨᱤᱧ ᱠᱩᱞᱤᱭᱮ ᱠᱟᱱᱟ, ᱡᱩᱨᱤ ᱛᱤᱧ ᱫᱚ ᱛᱤᱥᱮ ᱫᱟᱨᱟᱭ ᱠᱟᱱᱟ᱾ ᱥᱟᱠᱚᱢ ᱥᱤᱸᱫᱩᱨᱤᱧ ᱠᱩᱞᱤᱭᱮ ᱠᱟᱱᱟ, ᱡᱩᱨᱤ ᱛᱤᱧ ᱫᱚ ᱛᱤᱥᱮ ᱫᱟᱨᱟᱭ ᱠᱟᱱᱟ᱾ ᱟᱞᱚᱯᱮ ᱦᱤᱲᱤᱧᱟ ᱡᱟᱛᱨᱟ ᱧᱮᱧᱮᱞ ᱯᱮᱲᱟ ᱦᱚᱲ ᱠᱚ, ᱫᱟᱨᱟᱭ ᱠᱟᱱ 12/4/2021 ᱥᱳᱢᱵᱟᱨ ᱦᱤᱞᱳᱜ᱾ ᱴᱷᱟᱶ ᱫᱚ ᱦᱩᱭᱩᱜ ᱠᱟᱱᱟ ᱜᱷᱚᱴᱤᱰᱩᱵᱟᱹ, ᱵᱟᱝᱨᱤᱯᱚᱥᱤ, ᱢᱚᱭᱩᱨᱵᱷᱚᱸᱡᱽ, ᱩᱲᱤᱥᱥᱟ᱾ ᱱᱚᱣᱟ ᱥᱮᱨᱢᱟ ᱡᱟᱛᱨᱟ ᱥᱚᱵᱚᱨᱱᱟᱠᱷᱟ ᱯᱟᱦᱴᱟ ᱠᱷᱚᱱ ᱜᱷᱚᱴᱤᱰᱩᱵᱟᱹ ᱨᱮ ᱟᱯᱮ ᱯᱮ ᱧᱮᱞ ᱫᱟᱲᱮᱭᱟᱠᱚᱣᱟ ᱢᱮᱞ ᱟᱨᱴᱤᱥᱴ ᱠᱚᱨᱩᱬᱟᱠᱚᱨ ᱥᱟᱶᱛᱮ ᱨᱚᱧᱡᱚᱱ, ᱥᱩᱱᱤᱞ, ᱠᱟᱥᱤᱱᱟᱛᱷ, ᱯᱷᱩᱨᱢᱟᱹᱞ, ᱢᱚᱝᱜᱚᱞ, ᱫᱤᱠᱩ ᱮᱢᱟᱱ ᱛᱮᱢᱟᱱ᱾ ᱟᱨᱦᱚᱸ ᱯᱷᱤᱢᱮᱞ ᱟᱨᱴᱤᱥᱴ ᱫᱩᱞᱟᱹᱨᱤ ᱥᱟᱶᱛᱮ ᱡᱟᱥᱢᱤᱱ, ᱯᱨᱤᱭᱟ, ᱢᱟᱢᱩᱱᱤ, ᱚᱱᱠᱟᱜᱮ ᱮᱢᱟᱱ ᱛᱮᱢᱟᱱ ᱟᱨᱦᱚᱸ ᱟᱭᱢᱟ ᱜᱟᱱ ᱠᱩᱲᱤ ᱠᱚ ᱢᱮᱱᱟᱜ ᱠᱟᱜ ᱠᱚᱣᱟ᱾ ᱡᱟᱛᱨᱟ ᱥᱚᱵᱚᱨᱱᱟᱠᱷᱟ ᱚᱯᱮᱨᱟ ᱢᱮᱞᱳᱰᱤ ᱴᱤᱢ ᱨᱮ ᱢᱮᱱᱟᱜ ᱠᱟᱜ ᱠᱚᱣᱟ ᱧᱩᱛᱩᱢᱟᱱ ᱥᱮᱨᱮᱧ ᱥᱤᱠᱟᱹᱨᱤᱭᱟᱹ ᱢᱟᱱᱚᱛᱟᱱ ᱯᱚᱱᱰᱤᱛ ᱥᱚᱨᱮᱱ ᱜᱚᱢᱠᱮ ᱥᱟᱞᱟᱜ ᱛᱮ ᱢᱚᱫᱚᱱ ᱜᱚᱢᱠᱮ ᱛᱟᱹᱠᱤᱱ᱾ ᱚᱱᱠᱟᱜᱮ ᱥᱮᱨᱮᱧ ᱥᱤᱠᱟᱹᱨᱤᱭᱟᱹ ᱟᱨᱦᱚᱸ ᱢᱮᱱᱟᱜ ᱠᱟᱜ ᱠᱚᱣᱟ ᱞᱮᱰᱤ ᱥᱤᱝᱜᱚᱨ ᱫᱨᱚᱯᱚᱫᱤ ᱢᱮᱰᱟᱢ ᱛᱤᱠᱤᱱ ᱥᱟᱞᱟᱜ ᱛᱮ ᱯᱨᱤᱭᱟ ᱢᱮᱰᱟᱢ ᱛᱤᱠᱤᱱ᱾ ᱟᱨ ᱢᱤᱭᱩᱡᱤᱠ ᱞᱟᱭᱤᱱ ᱨᱮ ᱢᱮᱱᱟᱜ ᱠᱟᱜ ᱠᱚᱣᱟ ᱢᱚᱱᱳᱡᱽ ᱫᱟ ᱥᱟᱞᱟᱜ ᱛᱮ ᱠᱩᱱᱟᱹᱨᱟᱢ ᱫᱟᱫᱟ ᱟᱨ ᱚᱱᱟ ᱥᱟᱞᱟᱜ ᱛᱮ ᱚᱠᱷᱚᱭ ᱫᱟᱫᱟ᱾ ᱟᱨ ᱯᱩᱭᱞᱩ 1 ᱜᱷᱚᱱᱴᱟ ᱰᱤᱡᱤᱴᱟᱞ ᱞᱟᱭᱤᱴ ᱥᱟᱣᱩᱱᱰ ᱥᱟᱞᱟᱜ ᱛᱮ ᱦᱟᱨᱴᱵᱤᱴ ᱨᱮᱠᱚᱨᱰ ᱰᱮᱱᱥ ᱧᱮᱧᱮᱞ ᱯᱮᱲᱟ ᱦᱚᱲ ᱠᱚ ᱢᱚᱱᱮ ᱨᱮ ᱨᱟᱹᱥᱠᱟᱹᱭ ᱥᱤᱨᱡᱟᱹᱣᱟ᱾ ᱜᱟᱫᱮᱞ ᱜᱟᱫᱮᱞ ᱡᱩᱣᱟᱹᱱ ᱠᱚᱲᱟ ᱠᱩᱲᱤ ᱠᱚ ᱢᱮᱞᱟᱝᱠᱤ ᱪᱮᱛᱟᱱ ᱨᱮ ᱡᱷᱟᱹᱞ ᱥᱟᱹᱲᱤ ᱠᱟᱪᱟ ᱫᱷᱩᱛᱤ ᱦᱚᱨᱚᱜ ᱵᱟᱸᱫᱮ ᱠᱟᱛᱮ ᱪᱮᱢᱮᱠ ᱪᱮᱢᱮᱠ ᱛᱟᱲᱟᱢ ᱟᱨ ᱰᱟᱸᱰᱟ ᱦᱤᱞᱟᱹᱣ ᱟᱹᱰᱤ ᱨᱳᱢᱟᱱᱴᱤᱠ ᱜᱮ ᱵᱩᱡᱷᱟᱹᱜᱼᱟ᱾ ᱚᱱᱟ ᱥᱟᱞᱟᱜ ᱛᱮ ᱤᱭᱩᱴᱩᱵᱽ ᱠᱚᱢᱮᱰᱤᱭᱟᱱ ᱵᱟᱦᱟᱫᱩᱨ ᱥᱚᱨᱮᱱ ᱛᱟᱹᱠᱤᱱᱟᱜ ᱮᱝᱠᱚᱨᱤᱝ ᱯᱮ ᱧᱮᱞ ᱫᱟᱲᱮᱭᱟᱜᱼᱟ᱾ ᱛᱚᱵᱮ ᱡᱟᱛᱨᱟ ᱧᱮᱧᱮᱞ ᱯᱮᱲᱟ ᱦᱚᱲ ᱠᱚ ᱟᱞᱚᱯᱮ ᱦᱤᱲᱤᱧᱟ, ᱫᱟᱨᱟᱭ ᱠᱟᱱ 12/4/2021 ᱥᱳᱢᱵᱟᱨ ᱦᱤᱞᱳᱜ ᱜᱷᱚᱴᱤᱰᱩᱵᱟᱹ ᱡᱟᱛᱨᱟ ᱠᱷᱮᱞᱳᱸᱰ ᱢᱟᱴᱷ ᱨᱮ ᱩᱫᱩᱜ ᱥᱚᱫᱚᱨ ᱦᱚᱴᱚ ᱠᱟᱜᱼᱟᱭ ᱡᱟᱛᱨᱟ ᱥᱚᱵᱚᱨᱱᱟᱠᱷᱟ ᱚᱯᱮᱨᱟ ᱟᱡᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱥᱟᱠᱚᱢ ᱥᱤᱸᱫᱩᱨᱤᱧ ᱠᱩᱞᱤᱭᱮ ᱠᱟᱱᱟ, ᱡᱩᱨᱤ ᱛᱤᱧ ᱫᱚ ᱛᱤᱥᱮ ᱫᱟᱨᱟᱭ ᱠᱟᱱᱟ᱾ ᱥᱟᱠᱚᱢ ᱥᱤᱸᱫᱩᱨᱤᱧ ᱠᱩᱞᱤᱭᱮ ᱠᱟᱱᱟ, ᱡᱩᱨᱤ ᱛᱤᱧ ᱫᱚ ᱛᱤᱥᱮ ᱫᱟᱨᱟᱭ, ᱡᱩᱨᱤ ᱛᱤᱧ ᱫᱚ ᱛᱤᱥᱮ ᱫᱟᱨᱟᱭ, ᱡᱩᱨᱤ ᱛᱤᱧ ᱫᱚ ᱛᱤᱥᱮ ᱫᱟᱨᱟᱭ, ᱡᱩᱨᱤ ᱛᱤᱧ ᱫᱚ ᱛᱤᱥᱮ ᱫᱟᱨᱟᱭ ᱠᱟᱱᱟ᱾